Welcome to my new vlog ᱡᱚᱴᱟ ᱠᱚ᱾ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱠᱮᱥᱚᱨ ᱜᱟᱹᱰᱭᱟᱹ ᱥᱮᱫ ᱵᱚᱱ ᱪᱟᱞᱟᱜ ᱠᱟᱱᱟ, ᱡᱟᱦᱟᱸ ᱠᱚᱨᱮ ᱟᱨᱮᱞ ᱛᱮ ᱱᱟᱦᱟᱜ ᱚᱲᱟᱜ ᱠᱚ ᱨᱟᱹᱯᱩᱫ ᱟᱠᱟᱫ᱾ ᱟᱫᱚ ᱵᱟᱹᱧ ᱵᱟᱲᱟᱭᱟ, ᱵᱤᱥᱩᱭ ᱫᱷᱟᱹᱨᱤᱡ ᱤᱧ ᱥᱮᱴᱮᱨ ᱟᱠᱟᱱᱟ ᱟᱨ ᱚᱠᱟ ᱥᱮᱫ ᱚᱱᱛᱮᱧ ᱪᱟᱞᱟᱜᱼᱟ ᱵᱟᱹᱧ ᱵᱟᱲᱟᱭᱟ᱾ ᱟᱫᱚ ᱠᱩᱞᱤ ᱵᱟᱲᱟ ᱧᱚᱜ ᱯᱟᱲᱟᱜᱼᱟ ᱱᱟᱦᱟᱜ ᱦᱚᱲ ᱠᱚ, ᱟᱨ ᱛᱟᱭᱚᱢ ᱛᱮᱵᱚᱱ ᱪᱟᱞᱟᱜᱼᱟ ᱱᱟᱦᱟᱜ ᱟᱹᱰᱤ ᱠᱚᱥᱴᱚ ᱛᱮ᱾ ᱱᱚᱣᱟ ᱵᱤᱥᱩᱭᱤᱧ ᱫᱮᱠᱷᱟᱣ ᱧᱚᱜ ᱟᱯᱮ ᱠᱟᱱᱟ, ᱵᱤᱥᱩᱭ ᱠᱟᱱ ᱜᱮᱭᱟ, ᱟᱨ ᱵᱟᱠᱷᱟᱱ ᱯᱮ ᱢᱮᱱᱟ ᱚᱠᱟ ᱠᱚᱨᱮ ᱧᱮᱞᱮᱜᱼᱟ ᱡᱮ ᱱᱚᱜᱼᱚᱭ ᱱᱚᱝᱠᱟ ᱩᱛᱟᱹᱨ ᱟᱠᱟᱫᱼᱟᱭ᱾ ᱱᱚᱣᱟ ᱫᱚ ᱱᱟᱦᱟᱜ ᱢᱮᱱ ᱨᱳᱰ ᱵᱟᱨᱤᱯᱚᱫᱟ, ᱵᱤᱥᱩᱭ ᱢᱮᱱ ᱨᱳᱰ ᱩᱛᱟᱹᱨ ᱵᱟᱨᱤᱯᱚᱫᱟ, ᱚᱱᱛᱮ ᱢᱟ ᱱᱟᱦᱟᱜ ᱪᱟᱞᱟᱜ ᱠᱟᱱᱟ ᱛᱟᱵᱚᱱ᱾ ᱚᱱᱟ ᱠᱚᱨᱮ ᱵᱟᱡᱟᱣ ᱧᱚᱜ ᱟᱠᱟᱫᱼᱟᱭ ᱟᱨ ᱵᱮᱱᱟᱣ ᱤᱫᱤᱭᱮᱫᱼᱟ ᱱᱟᱦᱟᱜ ᱠᱚ ᱱᱚᱜᱼᱚᱭ ᱱᱚᱝᱠᱟ᱾ ᱚᱱᱟ ᱠᱚ ᱯᱩᱨᱟᱹᱭ ᱨᱟᱹᱯᱩᱫ ᱩᱛᱟᱹᱨ ᱠᱟᱫᱟ᱾ ᱟᱹᱰᱤ ᱪᱤᱱᱛᱟ, ᱦᱟᱱᱟ ᱵᱩᱥᱩᱵ ᱚᱲᱟᱜ ᱠᱚᱫᱚ ᱵᱟᱭ ᱚᱱᱠᱟ ᱟᱠᱟᱫᱼᱟ ᱡᱟᱹᱥᱛᱤ ᱫᱚ᱾ ᱟᱨ ᱚᱠᱟ ᱥᱮᱫ ᱱᱟᱦᱟᱜ ᱤᱧ ᱪᱟᱞᱟᱜ ᱠᱟᱱᱟ ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱚᱱᱟ ᱵᱷᱤᱛᱤᱨ ᱠᱚ ᱨᱟᱹᱯᱩᱫ ᱟᱠᱟᱱᱟ, ᱟᱡᱵᱮᱥᱴᱟᱨ ᱚᱲᱟᱜ ᱩᱛᱟᱹᱨ ᱯᱩᱨᱟᱹ᱾ ᱢᱟᱱᱮ ᱫᱷᱤᱨᱤ ᱞᱮᱠᱟ ᱦᱮᱡ ᱮᱱᱟ᱾ ᱟᱨ ᱚᱱᱛᱮ ᱵᱚᱱ ᱧᱮᱞ ᱤᱫᱤᱭᱟ, ᱱᱚᱣᱟ ᱫᱚ ᱱᱟᱦᱟᱜ ᱢᱮᱱ ᱨᱳᱰ ᱥᱤᱫᱷᱟᱹ ᱤᱧ ᱞᱟᱹᱭ ᱟᱯᱮ ᱠᱟᱱᱟ᱾ ᱟᱨ ᱪᱮᱫ ᱟᱹᱛᱩ ᱠᱟᱱᱟ ᱚᱱᱟ ᱫᱚ ᱵᱟᱹᱧ ᱵᱟᱲᱟᱭᱟ, ᱞᱮᱠᱤᱱ ᱠᱮᱥᱚᱨ ᱜᱟᱹᱰᱭᱟᱹ ᱥᱮᱫ ᱱᱟᱦᱟᱜ ᱪᱟᱞᱟᱣ ᱦᱩᱭᱩᱜᱼᱟ᱾ ᱛᱟᱭᱚᱢ ᱛᱮ ᱧᱮᱞ ᱟᱹᱜᱩ ᱧᱚᱜᱟ ᱵᱚᱱ, ᱚᱱᱛᱮᱱᱟᱜ ᱦᱚᱸᱵᱚᱱ ᱠᱮᱢᱮᱨᱟᱭᱟ ᱱᱟᱦᱟᱜ᱾ ᱟᱨ ᱛᱟᱦᱮᱸ ᱠᱚᱜ ᱯᱮ ᱵᱷᱤᱰᱤᱭᱳ ᱨᱮᱜᱮ ᱛᱟᱵᱚᱱ᱾ ᱴᱤᱬᱚ ᱨᱮᱭᱟᱜ ᱠᱟᱱᱟ ᱛᱟᱵᱚᱱ, ᱟᱨ ᱯᱩᱨᱟᱹ ᱯᱚᱥᱟᱜ ᱤᱫᱤ ᱟᱠᱟᱫᱟᱭ᱾ ᱴᱤᱬᱚ ᱦᱚᱸ ᱴᱤᱬᱚᱭ ᱯᱚᱥᱟᱜ ᱤᱫᱤ ᱟᱠᱟᱫ ᱫᱚ ᱢᱟᱥᱮ, ᱟᱹᱰᱤ ᱞᱟᱹᱴᱩ ᱞᱟᱹᱴᱩᱣᱟᱜ ᱧᱩᱨ ᱠᱚᱜᱼᱟ᱾ ᱟᱨ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱤᱫᱤ ᱠᱚᱜ ᱯᱮ᱾ ᱟᱫᱚ ᱞᱟᱥ ᱫᱷᱟᱨᱟ ᱱᱟᱦᱟᱜ ᱤᱧ ᱵᱮᱱᱟᱣᱮᱫᱼᱟ᱾ ᱚᱱᱠᱟ ᱜᱮ ᱛᱟᱵᱚᱱ ᱯᱚᱨᱤᱥᱛᱷᱤᱛᱤ ᱫᱟᱭ ᱛᱮ ᱱᱟᱦᱟᱜ ᱯᱩᱭᱥᱟᱹ ᱠᱚ ᱤᱱᱟᱹᱜ ᱛᱤᱧ ᱵᱟᱭ ᱛᱟᱦᱮᱸ ᱠᱟᱱᱟ, ᱮᱱᱠᱷᱟᱱ ᱦᱮᱡ ᱦᱩᱭ ᱟᱠᱟᱱᱟ ᱯᱩᱭᱥᱟᱹ ᱵᱚᱱ ᱠᱩᱲᱟᱹᱣ ᱵᱟᱲᱟ ᱠᱟᱛᱮᱫ, ᱦᱮᱸ ᱪᱮ, ᱧᱮᱞ ᱵᱟᱲᱟ ᱧᱚᱜᱮᱜᱼᱟ ᱱᱟᱦᱟᱜ ᱵᱚᱱ, ᱦᱮᱸ ᱪᱮ᱾ ᱟᱨ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ, ᱦᱮᱸ ᱪᱮ᱾ ᱯᱩᱨᱟᱹ ᱨᱟᱹᱯᱩᱫ ᱥᱟᱭ ᱟᱠᱟᱱᱟ ᱠᱚ᱾ ᱪᱤᱱᱛᱟᱢ ᱵᱩᱡᱷᱟᱹᱣᱟ ᱪᱮ᱾ ᱪᱟ ᱠᱚᱠᱚ ᱟᱹᱠᱷᱨᱤᱧ ᱵᱟᱲᱟᱭᱮᱫᱼᱟ᱾ ᱵᱩᱥᱩᱵ ᱚᱲᱟᱜ ᱚᱱᱮ ᱯᱮ ᱧᱮᱞᱮᱫᱼᱟ ᱪᱮ, ᱚᱱᱟ ᱫᱚ ᱴᱷᱤᱠ ᱜᱮᱭᱟ᱾ ᱱᱚᱜᱼᱚᱭ ᱱᱚᱣᱟ ᱠᱚᱫᱚ ᱯᱩᱨᱟᱹᱭ ᱪᱷᱟᱢ ᱪᱷᱤᱛᱤᱨ ᱠᱟᱫᱟ, ᱟᱹᱰᱤ ᱢᱩᱥᱠᱤᱞ᱾ ᱵᱮᱱᱟᱣ ᱴᱷᱤᱠᱟ, ᱵᱮᱱᱟᱣ ᱴᱷᱤᱠᱟ ᱨᱟᱹᱯᱩᱫ, ᱵᱮᱱᱟᱣ ᱴᱷᱤᱠᱟ ᱨᱟᱹᱯᱩᱫ ᱟᱠᱟᱱᱟ, ᱵᱩᱡᱷᱟᱹᱣ ᱪᱮ᱾ ᱟᱨ ᱵᱮᱱᱟᱣ ᱚᱲᱟᱜ ᱨᱟᱹᱯᱩᱫᱚᱜᱼᱟ ᱪᱮ, ᱠᱚᱢ ᱠᱚᱥᱴᱚᱢ ᱵᱩᱡᱷᱟᱹᱣᱟ᱾ ᱟᱨ ᱱᱚᱣᱟ ᱫᱚ ᱱᱟᱦᱟᱜ ᱢᱮᱱ ᱨᱳᱰ ᱥᱩᱨᱟᱜ ᱜᱮ ᱵᱷᱤᱰᱤᱭᱳᱧ ᱵᱮᱱᱟᱣᱮᱫᱼᱟ, ᱢᱮᱱ ᱨᱳᱰ ᱥᱩᱨ ᱚᱲᱟᱜ ᱩᱛᱟᱹᱨ᱾ ᱧᱮᱞᱮᱫᱼᱟ ᱯᱮ ᱪᱮ, ᱤᱭᱟᱹᱭᱮᱫᱼᱟ ᱠᱚ, ᱥᱟᱢᱵᱟᱣ ᱵᱟᱲᱟᱭᱮᱫᱼᱟ ᱠᱚ᱾ ᱠᱚᱥᱴᱚ ᱵᱩᱡᱷᱟᱹᱜ ᱠᱟᱱᱟ ᱱᱚᱜᱼᱚᱭ ᱱᱚᱝᱠᱟ᱾ ᱟᱨ ᱛᱟᱭᱚᱢ ᱫᱷᱟᱨᱟᱛᱮ ᱦᱚᱲ ᱠᱚ ᱟᱹᱰᱤ ᱡᱳᱨ ᱠᱚ ᱠᱚᱭᱚᱜ ᱠᱟᱱᱟ, ᱢᱟᱱᱮ ᱱᱟᱣᱟ ᱜᱮᱠᱚ ᱧᱮᱞᱤᱧ ᱠᱟᱱᱟ, ᱯᱟᱞᱮᱱ ᱚᱠᱚᱭ ᱯᱟᱜᱽᱞᱟᱭᱟ᱾ ᱟᱫᱚ ᱪᱮᱫ ᱦᱚᱸ ᱵᱟᱝ ᱠᱟᱱᱟ, ᱵᱷᱤᱰᱤᱭᱳ ᱵᱮᱱᱟᱣ ᱵᱚᱱ ᱦᱮᱡ ᱟᱠᱟᱱᱟ, ᱢᱟᱱᱮ ᱵᱚᱱ ᱵᱮᱱᱟᱣ ᱜᱮᱭᱟ ᱱᱟᱦᱟᱜ᱾ ᱯᱩᱨᱟᱹ ᱤᱴᱟᱹᱭ ᱨᱟᱹᱯᱩᱫ ᱩᱛᱟᱹᱨ ᱠᱟᱫᱟ᱾ ᱤᱴᱟᱹ ᱠᱚᱦᱚᱸ ᱵᱟᱝᱟ, ᱴᱟᱭᱤᱞ ᱚᱲᱟᱜ ᱠᱟᱱᱟ᱾ ᱵᱟᱸᱥᱚ ᱤᱫᱤᱭᱟ ᱚᱲᱟᱜ ᱵᱮᱱᱟᱣ ᱞᱟᱹᱜᱤᱫ, ᱟᱨ ᱚᱱᱟ ᱠᱚᱨᱮ ᱯᱩᱨᱟᱹ ᱠᱚ ᱪᱷᱩᱴᱟᱹᱣ ᱠᱟᱱᱟ, ᱚᱲᱟᱜ ᱠᱚ ᱨᱤᱯᱮᱭᱟᱨᱤᱝ ᱨᱩᱣᱟᱹᱲᱮᱜᱼᱟ᱾ ᱯᱞᱟᱥᱴᱤᱠ ᱠᱚᱫᱚ ᱱᱟᱦᱟᱜ ᱠᱚ ᱞᱟᱜᱟᱣ ᱠᱟᱜᱼᱟ ᱚᱱᱟ ᱠᱚ ᱦᱟᱱᱮ ᱦᱟᱱᱛᱮ ᱠᱚ᱾ ᱡᱟᱦᱟᱸ ᱪᱷᱟᱛᱚ ᱚᱲᱟᱜ ᱜᱮ ᱠᱟᱹᱴᱤᱡ ᱥᱮᱯᱴᱤ ᱧᱚᱜ ᱠᱟᱱᱟ, ᱚᱱᱟ ᱪᱷᱟᱛᱚ ᱚᱲᱟᱜ᱾ ᱟᱨ ᱠᱩᱞᱤ ᱧᱚᱜ ᱯᱟᱲᱟᱜᱼᱟ ᱚᱠᱟ ᱥᱮᱫ, ᱚᱠᱟ ᱠᱚᱨᱮ ᱚᱱᱠᱟ ᱧᱚᱜ ᱠᱟᱱᱟ ᱱᱟᱦᱟᱜ᱾ ᱟᱨ ᱟᱹᱰᱤ ᱚᱱᱟ ᱵᱚᱨᱚᱜᱤᱧ ᱵᱩᱡᱷᱟᱹᱣᱟ, ᱱᱚᱝᱠᱟ ᱡᱤᱱᱤᱥ ᱦᱚᱸᱧ ᱠᱮᱢᱮᱨᱟᱭᱟ ᱪᱮ, ᱟᱹᱰᱤ ᱫᱟᱭᱟᱧ ᱵᱩᱡᱷᱟᱹᱣᱟ, ᱢᱟᱱᱮ ᱪᱮᱫ ᱮ ᱨᱟᱹᱥᱠᱟᱹᱭᱮᱱᱟ ᱚᱱᱠᱟᱭᱟᱠᱚ, ᱦᱮᱸ ᱪᱮ ᱵᱟᱝᱟ? ᱫᱟᱨᱮ ᱠᱚᱨᱮᱱᱟᱜ ᱥᱟᱠᱟᱢ ᱠᱚ ᱯᱩᱨᱟᱹ ᱤᱭᱟᱹ ᱩᱛᱠᱟ ᱜᱮᱡᱮᱨ᱾ ᱢᱮᱱ ᱨᱳᱰ ᱥᱩᱨ ᱥᱩᱨ ᱛᱮᱧ ᱠᱮᱢᱮᱨᱟ ᱤᱫᱤᱭᱮᱫᱼᱟ᱾ ᱟᱨ ᱦᱚᱲ ᱠᱚᱫᱚ ᱠᱚ ᱠᱚᱭᱚᱜ ᱠᱟᱱ ᱜᱮᱭᱟ, ᱟᱹᱰᱤ ᱡᱳᱨ ᱜᱮ ᱵᱚᱨᱚᱜ ᱜᱮᱢ ᱵᱩᱡᱷᱟᱹᱣ ᱠᱟᱫᱟ᱾ ᱯᱩᱨᱟᱹᱭ ᱨᱟᱹᱯᱩᱫ ᱥᱟᱭ ᱠᱮᱜᱼᱟ ᱚᱱᱮ ᱚᱱᱠᱟ᱾ ᱟᱹᱰᱤ ᱠᱮᱴᱮᱡ ᱛᱟᱦᱮᱱᱟ ᱱᱚᱣᱟ ᱦᱚᱸ, ᱟᱫᱚ ᱞᱟᱹᱴᱩ ᱞᱟᱹᱴᱩᱣᱟᱜ ᱧᱩᱨ ᱮᱱᱟ ᱪᱮ᱾ ᱠᱩᱣᱟ ᱯᱚᱛᱷᱚᱨᱚ ᱟᱨᱮᱞ ᱠᱚ ᱢᱮᱱᱟ᱾ ᱱᱚᱜᱼᱚᱭ ᱢᱤᱫᱴᱟᱝ ᱦᱮᱸ ᱥᱮ, ᱟᱨᱦᱚᱸᱧ ᱫᱮᱠᱷᱟ᱾ ᱱᱚᱜᱼᱚᱭ ᱯᱩᱨᱟᱹ ᱯᱚᱥᱟᱜ ᱟᱠᱟᱱᱟ, ᱯᱚᱥᱟᱜ ᱫᱚᱠᱟᱱ ᱠᱚ᱾ ᱱᱚᱜᱼᱚᱭ ᱱᱚᱣᱟ ᱴᱨᱟᱠᱴᱚᱨ ᱠᱚᱠᱚ ᱤᱭᱟᱹ ᱟᱠᱟᱫᱟ ᱯᱩᱨᱟᱹ᱾ ᱱᱚᱜᱼᱚᱭ ᱱᱚᱣᱟ ᱴᱨᱟᱠᱴᱚᱨ ᱨᱮᱭᱟᱜ ᱥᱩᱨ ᱨᱮᱭᱟᱜ ᱜᱮ ᱤᱧ ᱦᱚᱸ ᱠᱮᱢᱮᱨᱟ ᱟᱛᱮᱫ ᱠᱚ ᱵᱷᱮᱡᱟ ᱟᱹᱫᱤᱧ ᱛᱟᱦᱮᱱ ᱠᱚᱲᱟ ᱠᱚ᱾ ᱱᱚᱜᱼᱚᱭ ᱱᱚᱝᱠᱟ ᱥᱟᱭᱮᱱᱟ ᱛᱟᱵᱚᱱ᱾ ᱩᱱᱠᱩ ᱠᱚ ᱫᱩᱲᱩᱵ ᱟᱠᱟᱱᱟ, ᱵᱚᱥ ᱠᱚᱛᱮ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱧᱮᱞ ᱵᱟᱲᱟᱭᱟ ᱠᱚ, ᱧᱮᱞ ᱯᱟᱨᱚᱢ ᱤᱫᱤᱭᱟ ᱠᱚ᱾ ᱟᱵᱚ ᱵᱚᱱ ᱦᱮᱡ ᱟᱠᱟᱱ ᱜᱮᱭᱟ ᱧᱮᱞ ᱵᱟᱲᱟ ᱞᱮᱠᱟ, ᱦᱮᱸ ᱪᱮ? ᱱᱚᱜᱼᱚᱭ ᱱᱚᱝᱠᱟ᱾ ᱨᱟᱹᱯᱩᱫ ᱥᱟᱭ᱾ ᱚᱱᱟ ᱥᱟᱠᱟᱢ ᱠᱚ ᱯᱩᱨᱟᱹ ᱧᱩᱨ ᱥᱟᱭ ᱠᱟᱱᱟ᱾ ᱟᱨ ᱯᱟᱛᱷᱟ ᱯᱩᱛᱷᱤ ᱦᱚᱲ ᱠᱚᱫᱚ ᱠᱚ ᱩᱴᱷᱟᱹᱣ ᱥᱟᱭᱮᱱᱟ, ᱱᱚᱰᱮᱱ ᱠᱚᱫᱚ ᱵᱟᱹᱱᱩᱜ ᱠᱚᱣᱟ᱾ ᱦᱚᱲ ᱠᱚᱫᱚ ᱵᱟᱹᱱᱩᱜ ᱠᱚᱣᱟ ᱱᱚᱣᱟ ᱠᱚᱨᱮ ᱫᱚ᱾ ᱟᱫᱷᱟᱱ ᱟᱫᱷᱟᱱ ᱚᱲᱟᱜ ᱨᱮ ᱢᱮᱱᱟᱜ ᱧᱚᱜ ᱠᱚᱣᱟ, ᱡᱟᱦᱟᱸ ᱠᱚᱞᱚᱱᱤ ᱚᱲᱟᱜ ᱠᱚᱠᱚ ᱵᱮᱱᱟᱣ ᱟᱠᱟᱫ, ᱚᱱᱟ ᱠᱚᱨᱮ ᱠᱚ ᱛᱟᱦᱮᱸ ᱧᱚᱜ ᱠᱟᱱᱟ ᱯᱟᱞᱮᱱ᱾ ᱟᱨ ᱱᱚᱣᱟ ᱦᱚᱸ ᱯᱩᱭᱥᱟᱹ ᱞᱮᱠᱟ ᱠᱚ ᱨᱮᱯᱮᱡ ᱠᱟᱱᱟ᱾ ᱯᱩᱭᱥᱟᱹ ᱠᱚᱨᱮᱱᱟᱜ ᱠᱚ ᱨᱮᱯᱮᱡ ᱠᱟᱱᱟ ᱱᱟᱦᱟᱜ ᱛᱟᱵᱚᱱ᱾ ᱧᱮᱞᱮᱜᱼᱟ ᱵᱚᱱ ᱪᱮ? ᱟᱹᱰᱤ ᱡᱤᱞᱤᱧ ᱢᱮᱱᱟᱜᱼᱟ᱾ ᱱᱚᱜᱼᱚᱭ ᱱᱚᱝᱠᱟ᱾ ᱚᱱᱮ ᱪᱮᱫ ᱠᱚ ᱢᱮᱱᱟ, ᱫᱟᱠᱟ ᱰᱤᱯᱪᱤ ᱠᱚ ᱯᱩᱨᱟᱹ ᱯᱚᱥᱟᱜ ᱥᱟᱭ ᱩᱛᱟᱹᱨ ᱟᱠᱟᱫ᱾ ᱠᱚ ᱪᱚᱠᱲᱮ ᱟᱠᱟᱱᱟ, ᱪᱚᱠᱲᱮ᱾ ᱡᱟᱦᱟᱸᱭ ᱜᱮ ᱠᱚ ᱠᱚᱭᱚᱜ ᱛᱟᱨᱟᱡ ᱜᱮᱭᱟ, ᱤᱧ ᱥᱩᱢᱩᱝ ᱫᱚ ᱵᱟᱝᱟ, ᱵᱟᱠᱷᱟᱱ ᱠᱷᱟᱨᱟᱯᱚᱜᱼᱟ ᱪᱮ᱾ ᱱᱚᱜᱼᱚᱭ ᱱᱚᱝᱠᱟ ᱛᱟᱵᱚᱱ ᱧᱮᱞᱮᱜᱼᱟ ᱵᱚᱱ ᱪᱮ᱾ ᱦᱩᱭᱩᱜ ᱠᱟᱱ ᱛᱟᱦᱮᱱ ᱯᱟᱞᱮᱱ ᱤᱱᱟᱹ ᱵᱮᱲᱟ ᱵᱟᱠᱚ ᱚᱪᱚᱜ ᱟᱠᱟᱫ ᱫᱚ ᱚᱪᱚᱜ ᱦᱚᱸ᱾ ᱟᱨ ᱪᱚᱸᱜᱟ ᱠᱚ ᱦᱟᱱᱮ ᱯᱚᱥᱟᱜ ᱟᱠᱟᱱ ᱫᱚ, ᱧᱮᱞᱮᱜᱼᱟ ᱵᱚᱱ ᱪᱮ᱾ ᱪᱚᱸᱜᱟ ᱠᱚ ᱦᱟᱱᱮ ᱪᱮᱛᱟᱱ᱾ ᱚᱪᱚᱜ ᱦᱚᱸ ᱵᱟᱠᱚ ᱫᱟᱲᱮ ᱟᱠᱟᱫᱼᱟ ᱱᱟᱦᱟᱜ ᱛᱟᱵᱚᱱ᱾ ᱟᱹᱰᱤ ᱠᱚᱰᱟᱢ ᱵᱩᱡᱷᱟᱹᱜᱼᱟ᱾ ᱪᱚᱸᱜᱟ ᱠᱚ ᱚᱱᱠᱟ ᱜᱮ ᱛᱟᱦᱮᱸ ᱠᱟᱱᱟ᱾ ᱱᱚᱰᱮ ᱥᱴᱮᱡᱽ ᱛᱟᱦᱮᱸ ᱠᱟᱱᱟ, ᱥᱯᱳᱨᱴ ᱦᱩᱭᱩᱜ ᱠᱟᱱ ᱛᱟᱦᱮᱸᱫ᱾ ᱯᱟᱞᱮᱱ ᱦᱚᱸ ᱥᱯᱳᱨᱴ ᱦᱩᱭ ᱫᱟᱲᱮᱭᱟᱜᱼᱟ, ᱦᱩᱭᱩᱜ ᱠᱟᱱ ᱛᱟᱦᱮᱸᱱ᱾ ᱟᱨ ᱡᱚᱛᱚ ᱨᱟᱹᱯᱟᱹ ᱨᱟᱹᱯᱩᱫ᱾ ᱱᱚᱜᱼᱚᱭ ᱧᱮᱞᱟᱵᱚᱱ ᱪᱮ ᱥᱯᱳᱨᱴ ᱠᱚ ᱠᱮᱱᱥᱮᱞ᱾ ᱥᱯᱳᱨᱴ ᱪᱮᱫ ᱮᱢ ᱥᱯᱳᱨᱴᱟ? ᱱᱚᱝᱠᱟ ᱡᱤᱵᱚᱱᱮᱢ ᱵᱟᱧᱪᱟᱣᱟ ᱪᱮ ᱥᱯᱳᱨᱴᱟᱢ ᱵᱟᱪᱮ? ᱱᱚᱰᱮ ᱱᱟᱦᱟᱜ ᱠᱚ ᱛᱟᱦᱮᱸ ᱵᱟᱲᱟᱜ ᱠᱟᱱᱟ ᱦᱚᱲ ᱠᱚ, ᱦᱮᱸ ᱪᱮ? ᱱᱚᱰᱮ ᱱᱟᱦᱟᱜ ᱥᱟᱢᱟᱱ ᱠᱚ ᱫᱚᱦᱚ ᱨᱮᱭᱟᱜ ᱯᱟᱞᱮᱱ ᱥᱩᱡᱳᱜᱽ ᱠᱚ ᱮᱢ ᱟᱠᱟᱫ ᱠᱚᱣᱟ, ᱥᱩᱡᱳᱜᱽ ᱥᱩᱵᱤᱫᱷᱟ᱾ ᱧᱮᱞᱮᱜᱼᱟ ᱵᱚᱱ ᱪᱮ? ᱛᱟᱦᱮᱸ ᱨᱮᱭᱟᱜ ᱠᱚ ᱯᱟᱞᱮᱱ᱾ ᱚᱲᱟᱜ ᱠᱚᱢᱟ ᱱᱚᱝᱠᱟ ᱨᱟᱹᱯᱩᱫ ᱥᱟᱭᱮᱱᱟ ᱵᱷᱟᱹᱭ, ᱫᱟᱭᱟ ᱜᱮ᱾ ᱟᱡᱵᱮᱥᱴᱟᱨ ᱛᱟᱦᱮᱸ ᱠᱚᱜ ᱠᱷᱟᱱ ᱫᱚ ᱨᱟᱹᱯᱩᱫᱚᱜ ᱠᱟᱱᱟ᱾ ᱪᱷᱟᱛᱚ ᱚᱲᱟᱜ ᱫᱚ ᱪᱮᱫ ᱦᱚᱸ ᱵᱟᱝ ᱠᱟᱱᱟ ᱯᱨᱚᱵᱞᱮᱢ᱾ ᱧᱮᱞᱮᱫᱼᱟ ᱯᱮ ᱡᱮ᱾ ᱱᱚᱰᱮ ᱫᱚ ᱛᱟᱦᱮᱸ ᱨᱮᱭᱟᱜ ᱥᱩᱡᱳᱜᱽ ᱠᱚ ᱮᱢ ᱟᱠᱟᱫ ᱠᱚᱣᱟ᱾ ᱯᱩᱨᱟᱹ ᱨᱟᱹᱯᱩᱫ ᱥᱮᱫ ᱠᱟᱱᱟ ᱱᱚᱣᱟ᱾ ᱧᱮᱞ ᱧᱚᱜ ᱫᱚᱨᱠᱟᱨ ᱜᱮ, ᱦᱮᱡ ᱟᱠᱟᱱᱟ ᱵᱚᱱ, ᱢᱟᱱᱮ ᱜᱚᱴᱟ ᱟᱹᱛᱩ ᱫᱷᱟᱨᱟ ᱜᱮ ᱱᱟᱦᱟᱜ ᱵᱚᱱ ᱥᱮᱴᱮᱨᱚᱜᱼᱟ᱾ ᱟᱹᱰᱤᱜᱟᱱ ᱵᱷᱤᱰᱤᱭᱳ ᱱᱟᱦᱟᱜ ᱵᱮᱱᱟᱜᱼᱟ ᱱᱚᱣᱟ ᱮᱨᱤᱭᱟ ᱨᱮᱭᱟᱜ, ᱦᱮᱸ ᱪᱮ᱾ ᱱᱚᱝᱠᱟ ᱮᱠᱥᱤᱰᱮᱱᱴ ᱫᱚ ᱵᱟᱵᱚᱱ ᱧᱮᱞ ᱠᱟᱜᱼᱟ ᱚᱠᱚᱭ ᱦᱚᱸ᱾ ᱟᱨ ᱜᱚᱴᱟ ᱫᱷᱟᱨᱟ ᱜᱮ ᱱᱟᱦᱟᱜ ᱵᱚᱱ ᱵᱚᱞᱚ ᱤᱫᱤᱜᱼᱟ᱾ ᱧᱟᱢ ᱠᱮᱜᱼᱟ ᱯᱟᱞᱮᱱ, ᱥᱚᱨᱠᱟᱨ ᱛᱚᱨᱚᱯ ᱠᱷᱚᱱ ᱠᱚ ᱧᱟᱢᱮᱜᱼᱟ᱾ ᱱᱚᱣᱟ ᱫᱚ ᱥᱚᱨᱠᱟᱨ ᱠᱷᱚᱱ ᱯᱮ ᱧᱟᱢᱮᱜᱼᱟ ଭାତ ଗୁଡ଼ା, ସରକାର ଦେଉଛନ୍ତି। ଆଉ ସେପଟେ ବି ସେଇ ଗାଁ ଗୁଡ଼ା ବାଜିଛି ନା କ'ଣ? ସେଇଗୁଡ଼ା ସେଇ ଗାଁ ଆଡ଼େ। ମୁଁ ତ ଆଜି ଆସିଛି, କହିପାରିବିନି। ଆମ ଘର ତ ଏଇଠି ନୁହେଁ, ଏଇଟା ତ ବାପ ଘର। ଓ, ଆଉ ଏ ପାଖାପାଖି ପୁରା ହେଇଛି ଘଟଣାଟା। ଏଇଆଡ଼େ ଦେଖ, ଗୋଟେ ବି ଘର ନାହିଁ। ᱦᱳᱭ, ᱦᱳᱭ᱾ ଆଉ କେଶର ଗାଡ଼ିଆ କୁଆଡ଼େ କି? ଆଗ। ଆଉ ସେ ଆଡ଼େ ସେଇ ଗାଁକୁ ଯିବାକୁ ହେଲେ ଏଇ ରାସ୍ତା ଦେଇ? ଓ, ହଉ, ଠିକ୍ ଅଛି। ᱚᱱᱮ ᱚᱱᱠᱟ ᱛᱟᱵᱚᱱ᱾ ᱱᱚᱣᱟ ᱫᱚ ᱱᱟᱦᱟᱜ ᱢᱮᱱ ᱨᱳᱰ, ᱢᱮᱱ ᱨᱳᱰ ᱥᱩᱨ ᱨᱮᱭᱟᱜ ᱤᱧ ᱫᱮᱠᱷᱟᱣᱟᱫ ᱯᱮᱭᱟ, ᱦᱮᱸ ᱪᱮ᱾